ᱧᱟᱢᱟ᱾ ᱵᱩᱡᱷᱟᱹᱣ ᱠᱮᱜᱼᱟᱢ ᱵᱤᱴᱤ? ᱦᱳᱭ᱾ ᱛᱤᱥ ᱦᱚᱸ ᱟᱢ ᱟᱭᱳ ᱞᱤᱧ ᱧᱟᱢᱮᱭᱟ, ᱮᱱ ᱦᱤᱞᱳᱜ ᱩᱛᱟᱹᱨ ᱞᱤᱧ ᱦᱤᱡᱩᱜᱼᱟ᱾ ᱦᱩᱭᱱᱟ ᱥᱮ? ᱞᱚᱜᱚᱱ ᱫᱷᱟᱨᱟ ᱵᱤᱱ ᱦᱤᱡᱩᱜᱼᱟ᱾ ᱞᱚᱜᱚᱱ ᱫᱷᱟᱨᱟ ᱞᱤᱧ ᱦᱤᱡᱩᱜᱼᱟ᱾ ᱱᱚᱣᱟ ᱡᱷᱩᱞᱟᱹ ᱨᱮ ᱡᱚᱛᱚᱱᱟᱜ ᱞᱩᱜᱽᱲᱤ ᱞᱟᱯᱚ ᱦᱮᱱᱟᱜᱼᱟ, ᱡᱟᱦᱟᱸ ᱠᱚᱨᱮ ᱜᱮ ᱦᱚᱨ ᱠᱚᱨᱮ ᱡᱩᱫᱤ ᱮᱴᱠᱮᱴᱚᱬᱮ ᱦᱩᱭᱩᱜᱼᱟ, ᱯᱩᱨᱟᱹ ᱡᱟᱦᱟᱸ ᱨᱮᱜᱮ ᱞᱤᱧ ᱵᱟᱥᱟᱜᱼᱟ᱾ ᱟᱨ ᱯᱩᱭᱥᱟᱹ ᱯᱚᱛᱚᱨ ᱞᱤᱧ ᱤᱫᱤ ᱛᱚᱨᱟᱭᱟ, ᱟᱨ ᱯᱷᱳᱴᱳ ᱢᱤᱫᱴᱟᱝ ᱞᱤᱧ ᱤᱫᱤᱭᱮᱜᱼᱟ᱾ ᱦᱚᱲ ᱞᱤᱧ ᱠᱩᱞᱤ ᱠᱚᱣᱟ ᱦᱟᱸᱜ, ᱚᱠᱟᱨᱮ ᱦᱮᱱᱟᱭᱟ ᱟᱢ ᱟᱭᱳ, ᱦᱮᱸ? ᱤᱱᱟᱹ ᱯᱚᱨᱮ ᱡᱟᱦᱟᱸ ᱛᱤᱥ ᱜᱮᱞᱤᱧ ᱧᱟᱢᱮᱭᱟ, ᱮᱱ ᱦᱤᱞᱳᱜ ᱜᱮᱞᱤᱧ ᱦᱤᱡᱩᱜᱼᱟ᱾ ᱟᱨ ᱡᱩᱫᱤ ᱵᱚᱛᱚᱨ ᱠᱚᱢ ᱵᱩᱡᱷᱟᱹᱣᱮᱜᱼᱟ, ᱢᱟᱨᱟᱝᱵᱟ ᱛᱟᱠᱚ ᱴᱷᱮᱡ ᱡᱟᱹᱯᱤᱫ ᱦᱟᱛᱟᱲ ᱢᱮ᱾ ᱴᱷᱤᱠ ᱜᱮᱭᱟ᱾ ᱦᱩᱭᱱᱟ? ᱞᱟᱜᱟᱣ ᱜᱚᱫᱚᱜ ᱜᱮᱭᱟ, ᱮᱱᱛᱮ ᱨᱮᱦᱚᱸ 15 ᱫᱤᱱ, 15-20 ᱫᱤᱱ ᱫᱚ ᱞᱟᱜᱟᱣ ᱜᱚᱫᱚᱜ᱾ ᱦᱳᱭ, ᱟᱹᱵᱤᱱ ᱪᱮᱥᱴᱟᱭ ᱵᱤᱱ ᱚᱱᱟ ᱢᱟᱲᱟᱝ ᱨᱮ ᱪᱮᱫ ᱞᱮᱠᱟ ᱵᱤᱱ ᱧᱟᱢᱮᱭᱟ᱾ ᱦᱳᱭ, ᱴᱷᱤᱠ ᱜᱮᱭᱟ᱾ ᱡᱟᱦᱟᱱᱟᱜ ᱮᱴᱠᱮᱴᱚᱬᱮᱜᱼᱟ ᱦᱟᱸᱜ, ᱞᱟᱹᱭᱟ ᱠᱚᱢ ᱢᱟᱨᱟᱝᱵᱟ ᱛᱟᱠᱚ᱾ ᱢᱟᱨᱟᱝᱵᱟ ᱛᱟᱠᱚ ᱱᱟᱜ ᱤᱧ ᱞᱟᱹᱭᱟ ᱠᱚᱣᱟ᱾ ᱦᱩᱭᱱᱟ, ᱦᱮᱸ? ᱮ ᱜᱳ, ᱟᱸᱡᱚᱢᱮᱜᱼᱟᱢ? ᱫᱮᱞᱟ ᱥᱮ ᱦᱮᱡ ᱞᱮᱱ ᱢᱮ ᱛᱟᱞᱟᱝ᱾ ᱪᱮᱫ ᱮᱢ ᱦᱚᱦᱚᱭᱟ? ᱵᱟᱹᱞᱴᱤᱱ ᱨᱮ ᱫᱟᱜ ᱪᱟᱵᱟᱭᱮᱱᱟ, ᱫᱮᱞᱟ ᱦᱮᱡ ᱞᱮᱱ ᱢᱮ, ᱱᱚᱣᱟ ᱟᱨ ᱠᱟᱹᱴᱤᱡ ᱟᱹᱜᱩ ᱧᱚᱜ ᱟᱹᱧ ᱢᱮ ᱫᱮ᱾ ᱪᱮᱫ ᱮᱢ ᱦᱚᱦᱚᱭᱮᱜᱼᱟ? ᱱᱚᱣᱟ ᱫᱟᱜ ᱭᱟ ᱪᱟᱵᱟᱭᱮᱱᱟ, ᱟᱨ ᱠᱟᱹᱴᱤᱡ ᱟᱹᱜᱩ ᱧᱚᱜ ᱢᱮᱥᱮ ᱫᱮ᱾ ᱮᱭᱳ, ᱮᱭᱳ, ᱟᱢ ᱫᱚ ᱱᱚᱰᱮ ᱢᱮᱱᱟᱢᱟ ᱵᱟ? ᱵᱟᱵᱟ ᱛᱟᱹᱞᱤᱧ ᱢᱟ ᱜᱚᱴᱟ ᱞᱤᱧ ᱯᱟᱱᱛᱮᱭᱮᱫ ᱢᱮᱭᱟ᱾ ᱦᱮ ᱵᱟᱹᱵᱩ, ᱱᱩᱭ ᱫᱚ ᱟᱢ ᱟᱭᱳ ᱫᱚ ᱵᱟᱝ ᱠᱟᱱᱟᱭᱟ? ᱚᱠᱚᱭᱮᱢ ᱟᱭᱳ ᱟᱭ ᱠᱟᱱᱟ, ᱦᱮᱸ? ᱵᱟᱝᱟ, ᱱᱩᱭ ᱫᱚ ᱤᱧ ᱟᱭᱳ ᱠᱟᱱᱟᱭ᱾ ᱮ ᱜᱚ, ᱦᱮᱸ? ᱱᱩᱭ ᱜᱤᱫᱽᱨᱟᱹ ᱫᱚ ᱪᱮᱫ ᱠᱚᱭ ᱢᱮᱱᱮᱜᱼᱟ? ᱦᱮᱸ ᱪᱚ, ᱤᱧ ᱫᱚ ᱪᱮᱫ ᱦᱚᱸ ᱵᱟᱹᱧ ᱵᱟᱲᱟᱭᱟ᱾ ᱵᱟᱢ ᱵᱟᱲᱟᱭᱟ? ᱵᱟᱝᱟ᱾ ᱭᱟ, ᱱᱩᱭ ᱫᱚ ᱟᱢ ᱟᱭᱳ ᱫᱚ ᱵᱟᱹᱵᱩ ᱵᱟᱝ ᱠᱟᱱᱟᱭ᱾ ᱮ ᱵᱟ, ᱮ ᱵᱟ, ᱟᱭᱳ ᱢᱟ ᱵᱟᱭ ᱯᱟᱹᱛᱭᱟᱹᱜ ᱠᱟᱱᱟ᱾ ᱵᱟᱭ ᱯᱟᱹᱛᱭᱟᱹᱜ ᱠᱟᱱᱟ? ᱚᱦᱚᱸ᱾ ᱵᱟᱭ ᱯᱟᱹᱛᱭᱟᱹᱜ ᱠᱟᱱᱟᱭ, ᱪᱮᱫ ᱮᱢ ᱞᱟᱹᱭᱟ, ᱟᱫᱚ ᱵᱟᱭ ᱯᱟᱹᱛᱭᱟᱹᱜᱼᱟᱭ᱾ ᱱᱟᱦᱟᱜ ᱡᱩᱜᱽ ᱯᱟᱨᱟ ᱱᱚᱜᱼᱚᱭ ᱱᱚᱝᱠᱟ, ᱢᱟᱱᱮ ᱚᱠᱟᱭ ᱵᱷᱩᱞ ᱠᱟᱜᱼᱟᱭ ᱚᱱᱟ ᱵᱟᱭ ᱯᱟᱹᱛᱭᱟᱹᱜ ᱠᱟᱱᱟᱭ᱾ ᱟᱫᱚ ᱪᱮᱫ ᱮᱢ ᱢᱮᱛᱟᱭᱟ ᱢᱟ? ᱮ ᱵᱚᱭᱦᱟ, ᱟᱹᱵᱤᱱ ᱫᱚ ᱚᱠᱚᱭ, ᱚᱠᱟ ᱠᱷᱚᱱ ᱵᱤᱱ ᱦᱮᱡ ᱟᱠᱟᱱᱟ? ᱮ ᱵᱚᱭᱦᱟ, ᱠᱟᱹᱴᱤᱡ ᱛᱟᱞᱟᱝ ᱛᱟᱺᱜᱤ ᱵᱤᱱ, ᱡᱚᱛᱚᱱᱟᱜ ᱠᱟᱛᱷᱟ ᱵᱤᱱ ᱵᱟᱲᱟᱭ ᱫᱟᱲᱮᱭᱟᱜᱼᱟ ᱦᱟᱸᱜ᱾ ᱵᱟᱝᱟ, ᱵᱟᱝᱟ, ᱪᱮᱫ ᱤᱧ ᱛᱟᱺᱜᱤᱭᱟ? ᱪᱮᱫ ᱤᱧ ᱛᱟᱺᱜᱤᱭᱟ? ᱢᱟᱥᱮ ᱟᱢ ᱜᱮ ᱞᱟᱹᱭ ᱢᱮ᱾ ᱟᱨ ᱪᱮᱫ ᱤᱧ ᱛᱟᱺᱜᱤᱭᱟ? ᱱᱩᱭ ᱜᱤᱫᱽᱨᱟᱹ ᱦᱮᱡ ᱮᱱᱟ ᱴᱟᱴᱠᱟ, ᱤᱧ ᱵᱟᱹᱦᱩᱭ ᱟᱭᱳ ᱟᱭ ᱠᱟᱱᱟ, ᱮᱨᱟ ᱛᱤᱧᱮ ᱟᱭᱳ ᱟᱭ ᱠᱟᱱᱟ᱾ ᱟᱫᱚ ᱪᱮᱫ ᱦᱚᱸ ᱵᱟᱹᱧ ᱢᱮᱱᱟ ᱤᱧ ᱫᱚ, ᱦᱮᱸ? ᱟᱨ ᱪᱮᱫ ᱞᱮᱠᱟ ᱜᱤᱫᱽᱨᱟᱹ ᱫᱚᱵᱤᱱ ᱥᱤᱠᱷᱟᱹᱣ ᱯᱟᱲᱦᱟᱣ ᱟᱠᱟᱫᱮ, ᱦᱮᱸ? ᱮ ᱵᱚᱭᱦᱟ, ᱥᱤᱠᱷᱟᱹᱣ ᱠᱟᱛᱷᱟ ᱟᱞᱚᱵᱤᱱ ᱞᱟᱹᱭᱟ᱾ ᱚᱱᱟ ᱥᱤᱠᱷᱟᱹᱣ ᱠᱟᱛᱷᱟ ᱟᱞᱚᱵᱤᱱ ᱞᱟᱹᱭᱟ᱾ ᱜᱤᱫᱽᱨᱟᱹ ᱚᱠᱟ ᱞᱮᱠᱟ ᱠᱚ ᱥᱤᱠᱷᱟᱹᱣ ᱠᱚᱣᱟ, ᱪᱮᱫ ᱞᱮᱠᱟ ᱥᱤᱠᱷᱱᱟᱹᱛ ᱠᱚ ᱮᱢᱟ ᱠᱚᱣᱟ, ᱚᱱᱟ ᱫᱚ ᱵᱮᱥ ᱴᱷᱤᱠ ᱞᱤᱧ ᱵᱟᱲᱟᱭᱟ᱾ ᱥᱤᱠᱷᱟᱹᱣ ᱠᱟᱛᱷᱟ ᱫᱚ ᱟᱞᱚᱵᱤᱱ ᱞᱟᱹᱭᱟ᱾ ᱱᱩᱜᱼᱩ ᱱᱩᱭ ᱚᱠᱚᱭ ᱠᱟᱱᱟᱭ ᱢᱟᱲᱟᱝ ᱞᱟᱹᱭ ᱵᱤᱱ, ᱱᱩᱭ ᱦᱚᱲ ᱴᱟᱜ ᱚᱠᱚᱭ? ᱭᱟ, ᱱᱩᱭ ᱫᱚ ᱤᱧ ᱵᱟᱹᱦᱩ ᱠᱟᱱᱟᱭ, ᱟᱨᱦᱚᱸ ᱚᱠᱚᱭ ᱠᱟᱱᱟᱭ? ᱟᱢ ᱵᱟᱹᱦᱩ ᱠᱟᱱᱟᱭ? ᱤᱧ ᱵᱟᱹᱦᱩ ᱠᱟᱱᱟᱭ᱾ ᱛᱤᱥᱮᱢ ᱵᱟᱯᱞᱟ? 2 ᱪᱟᱸᱫᱚ ᱢᱟᱲᱟᱝ ᱨᱤᱧ ᱵᱟᱯᱞᱟ ᱟᱠᱟᱱᱟ᱾ ᱚᱠᱟᱨᱮᱢ ᱧᱮᱯᱮᱞ? ᱵᱟᱡᱟᱨ ᱠᱟᱹᱢᱤ ᱨᱮ᱾ ᱵᱟᱡᱟᱨ ᱠᱟᱹᱢᱤ? ᱵᱟᱡᱟᱨ ᱠᱟᱹᱢᱤ ᱨᱮ ᱧᱮᱯᱮᱞ ᱞᱮᱱᱟ, ᱚᱸᱰᱮ ᱜᱮᱞᱤᱧ ᱫᱩᱞᱟᱹᱲ ᱠᱮᱜᱼᱟ, ᱚᱸᱰᱮ ᱠᱷᱚᱱ ᱜᱤᱧ ᱟᱹᱜᱩ ᱠᱟᱫᱟ᱾ ᱚᱲᱟᱜ ᱚᱠᱟᱨᱮ? ᱱᱩᱭᱟᱜ ᱚᱲᱟᱜ ᱚᱠᱟᱨᱮ ᱞᱟᱹᱭ ᱢᱮ? ᱭᱟ, ᱟᱠᱚ ᱚᱲᱟᱜ ᱜᱮ ᱢᱟ ᱱᱤᱛᱚᱜ ᱫᱷᱟᱹᱵᱤᱡ ᱤᱧ ᱦᱚᱸ ᱵᱟᱹᱧ ᱵᱟᱲᱟᱭ ᱟᱠᱟᱫᱟ᱾ ᱟᱪᱪᱷᱟ, ᱟᱪᱪᱷᱟ᱾ ᱟᱹᱜᱩ ᱠᱟᱛᱮᱧ ᱫᱚᱦᱚ ᱟᱠᱟᱫᱮᱭᱟ, ᱤᱧ ᱵᱟᱹᱦᱩ ᱞᱮᱠᱟᱧ ᱫᱚᱦᱚ ᱟᱠᱟᱫᱟ, 2 ᱪᱟᱸᱫᱚ ᱯᱚᱞᱚᱢᱮᱱ ᱜᱮᱭᱟ᱾ ᱟᱹᱣᱨᱤᱢ ᱵᱟᱲᱟᱭᱟ ᱛᱚᱵᱮ ᱚᱲᱟᱜ ᱠᱚ? ᱚᱲᱟᱜ ᱫᱚ ᱵᱟᱹᱧ ᱵᱟᱲᱟᱭ ᱟᱠᱟᱫ ᱱᱤᱛᱚᱜ᱾ ᱰᱟᱺᱜᱩᱣᱟᱹ ᱜᱮᱭᱟᱭ ᱥᱮ ᱪᱷᱟᱹᱰᱩᱭ ᱜᱮᱭᱟᱭ? ᱭᱟ, ᱰᱟᱺᱜᱩᱣᱟᱹ ᱥᱮ ᱪᱷᱟᱹᱰᱩᱭᱟ, ᱚᱱᱟ ᱢᱟ ᱵᱟᱹᱧ ᱵᱟᱲᱟᱭ, ᱮᱱᱠᱷᱟᱱ ᱟᱡ ᱢᱟᱭ ᱞᱟᱹᱭ ᱟᱠᱟᱫᱤᱧᱟ ᱰᱟᱺᱜᱩᱣᱟᱹ ᱠᱩᱲᱤ ᱠᱟᱱᱟ᱾ ᱟᱪᱪᱷᱟ᱾ ᱚᱱᱟ ᱠᱷᱟᱹᱛᱤᱨ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱞᱤᱧ ᱧᱟᱯᱟᱢ ᱮᱱᱛᱮ ᱟᱞᱮ ᱚᱲᱟᱜ ᱞᱤᱧ ᱦᱮᱡ ᱟᱠᱟᱱᱟ᱾ ᱟᱨ ᱚᱸᱰᱮ ᱫᱚ ᱪᱮᱫ ᱢᱟᱨᱟᱝ ᱠᱟᱛᱷᱟ ᱢᱮᱱᱟᱜᱼᱟ, ᱢᱟ ᱞᱟᱹᱭ ᱢᱮ? ᱵᱟᱹᱦᱩ ᱥᱟᱹᱨᱤ ᱠᱟᱫᱮᱭᱟᱢ ᱛᱚ? ᱵᱟᱹᱦᱩ ᱥᱟᱹᱨᱤ ᱠᱟᱫᱮᱭᱟ, ᱱᱚᱜᱼᱚᱭ ᱵᱟᱢ ᱧᱮᱞᱮᱫᱼᱟ, ᱥᱟᱝᱠᱷᱟ ᱥᱟᱠᱚᱢ ᱠᱚᱧ ᱦᱚᱨᱚᱜ ᱟᱠᱟᱫᱮᱭᱟ᱾ ᱵᱮᱥ ᱠᱟᱛᱷᱟ, ᱵᱮᱥ ᱠᱟᱛᱷᱟ, ᱟᱹᱰᱤ ᱵᱮᱥ ᱠᱟᱛᱷᱟ᱾ ᱱᱩᱭ ᱚᱠᱚᱭ ᱠᱟᱱᱟᱭ ᱵᱟᱲᱟᱭᱟ? ᱱᱩᱭ ᱚᱠᱚᱭ ᱠᱟᱱᱟᱭ? ᱭᱟ, ᱱᱩᱭ ᱦᱚᱧ ᱵᱟᱲᱟᱭ ᱫᱟᱲᱮᱭᱟᱜ ᱠᱟᱱᱟ ᱱᱤᱛᱚᱜ᱾ ᱱᱩᱭ ᱫᱚ ᱤᱧᱤᱡ ᱜᱤᱫᱽᱨᱟᱹ᱾ ᱦᱚᱸ, ᱱᱩᱭ ᱫᱚ ᱚᱱᱟᱜᱤᱧ ᱵᱟᱲᱟᱭ ᱫᱟᱲᱮᱭᱟᱜ ᱠᱟᱱᱟ᱾ ᱦᱩᱭᱱᱟ᱾ ᱦᱚᱸ᱾ ᱟᱨ ᱱᱩᱭ ᱫᱚ ᱦᱩᱭᱩᱜ ᱠᱟᱱᱟᱭ ᱱᱩᱭ ᱜᱤᱫᱽᱨᱟᱹᱭ ᱮᱸᱜᱟᱛ ᱛᱮᱫ᱾ ᱦᱚᱸ, ᱭᱟ, ᱵᱚᱦᱚᱜ ᱜᱮᱯᱮ ᱯᱟᱜᱽᱞᱟᱭᱮᱜᱼᱟ᱾ ᱭᱟ, ᱱᱩᱭ ᱢᱟ ᱰᱟᱺᱜᱩᱣᱟᱹ ᱠᱩᱲᱤ ᱠᱟᱱᱟ, ᱵᱟᱡᱟᱨ ᱠᱷᱚᱱᱤᱧ ᱟᱹᱜᱩ ᱠᱮᱫᱮᱭᱟ᱾ ᱱᱩᱭ ᱥᱟᱞᱟᱜ ᱢᱟ 2 ᱪᱟᱸᱫᱚ ᱜᱮ ᱦᱩᱭ ᱠᱟᱱᱟ, ᱜᱤᱫᱽᱨᱟᱹᱭ ᱦᱩᱭᱮᱱᱟ ᱛᱤᱱ ᱨᱮ? ᱟᱸᱡᱚᱢ ᱢᱮ ᱵᱚᱭᱦᱟ, ᱟᱸᱡᱚᱢ ᱢᱮ ᱵᱚᱭᱦᱟ, ᱱᱩᱭ ᱫᱚ ᱰᱟᱺᱜᱩᱣᱟᱹᱭᱤᱡ ᱫᱚ ᱵᱟᱝ ᱠᱟᱱᱟ᱾ ᱛᱚᱵᱮ ᱫᱚ? ᱱᱩᱭ ᱛᱤᱞᱤᱧ ᱫᱚ ᱟᱹᱞᱤᱧ ᱛᱤᱱᱟᱹᱜ ᱥᱮᱨᱢᱟ ᱞᱟᱹᱭᱟᱢ? ᱛᱤᱱᱟᱹᱜ ᱥᱮᱨᱢᱟ? ᱡᱩᱫᱤᱧ ᱞᱟᱹᱭᱟᱢᱟ ᱱᱚᱰᱮ ᱵᱚᱦᱚᱜ ᱠᱮᱪᱟᱜᱚᱜ ᱛᱟᱢᱟ᱾ ᱟᱪᱪᱷᱟ, ᱡᱟᱦᱟᱸ ᱛᱤᱱᱟᱹᱜ ᱥᱮᱨᱢᱟ ᱜᱮ, ᱪᱮᱫ ᱥᱟᱹᱨᱤ 15 ᱵᱚᱪᱷᱚᱨ, 15 ᱵᱚᱪᱷᱚᱨ ᱱᱩᱭ ᱥᱟᱞᱟᱜ ᱞᱤᱧ ᱥᱚᱝᱥᱟᱨ ᱠᱮᱫ᱾ 15 ᱵᱚᱪᱷᱚᱨ ᱱᱩᱭ ᱥᱟᱞᱟᱜ ᱵᱤᱱ ᱥᱚᱝᱥᱟᱨ ᱠᱮᱫ? 13 ᱵᱚᱪᱷᱚᱨ ᱨᱤᱱᱤᱡ ᱢᱤᱫᱴᱟᱝ ᱠᱩᱲᱤ ᱜᱤᱫᱽᱨᱟᱹ ᱚᱲᱟᱜ ᱨᱮ ᱢᱮᱱᱟᱭᱟ, ᱦᱩᱭᱱᱟ᱾ ᱟᱨ ᱱᱩᱜᱼᱩᱭ ᱦᱟᱸᱜ 5-6 ᱥᱮᱨᱢᱟ ᱨᱤᱱᱤᱡ ᱢᱤᱫᱴᱟᱝ ᱠᱚᱲᱟ ᱜᱤᱫᱽᱨᱟᱹ ᱦᱮᱱᱟᱭ ᱛᱟᱹᱞᱤᱧᱟ᱾ ᱱᱩᱭ ᱥᱟᱞᱟᱜ ᱠᱷᱟᱹᱞᱤ ᱠᱷᱟᱹᱯᱟᱹᱨᱤ, ᱛᱟᱞᱟᱨᱮ ᱛᱟᱞᱟᱨᱮ ᱤᱧ ᱠᱟᱹᱴᱤᱡ ᱤᱧ ᱧᱩ ᱧᱚᱜ ᱜᱮᱭᱟ, ᱚᱱᱟ ᱨᱟᱹᱜᱤ ᱟᱹᱲᱤᱥ ᱛᱮ ᱱᱩᱭ ᱫᱚ ᱮᱴᱟᱜ ᱠᱚᱲᱟ ᱥᱟᱞᱟᱜ ᱮ ᱟᱺᱜᱤᱨ ᱟᱠᱟᱱᱟᱭ᱾ ᱱᱩᱜᱼᱩ ᱱᱩᱭ ᱢᱟᱹᱭᱡᱩ ᱟᱢ ᱴᱷᱮᱱᱮ ᱦᱮᱡ ᱟᱠᱟᱱᱟᱭ, ᱰᱟᱺᱜᱩᱣᱟᱹ ᱠᱚᱲᱟ ᱴᱷᱮᱱ᱾ ᱰᱟᱺᱜᱩᱣᱟᱹ ᱠᱚᱲᱟ᱾ ᱦᱮᱭ, ᱦᱟᱯᱮ, ᱚᱱᱠᱟ ᱵᱟᱢ ᱫᱟᱞ ᱫᱟᱲᱮᱭᱟᱜᱼᱟ᱾ ᱮ ᱜᱚ, ᱱᱩᱭ ᱡᱟᱦᱟᱱᱟᱜ ᱮ ᱞᱟᱹᱭᱮᱫ ᱫᱚ, ᱱᱚᱣᱟ ᱠᱚᱫᱚ ᱪᱮᱫ ᱥᱟᱹᱨᱤ ᱠᱟᱛᱷᱟ ᱜᱮ? ᱵᱟᱝᱟ ᱜᱚ, ᱵᱟᱝ ᱥᱟᱹᱨᱤᱭᱟ᱾ ᱧᱮᱞ ᱠᱮᱜᱼᱟᱢ? ᱮᱭ, ᱪᱮᱫ ᱭᱟ? ᱤᱧ ᱵᱟᱹᱦᱩ ᱟᱹᱛᱷᱟᱹᱲᱤᱢ ᱫᱟᱞᱮᱭᱟ? ᱵᱟᱝᱟ, ᱵᱟᱝᱟ, ᱪᱮᱫ ᱭᱟ? ᱤᱧ ᱵᱟᱹᱦᱩ ᱟᱹᱛᱷᱟᱹᱲᱤᱢ ᱫᱟᱞᱮᱭᱟ? ᱴᱷᱤᱠ ᱜᱮᱭᱟ᱾ ᱦᱮᱸ? ᱠᱟᱛᱷᱟ ᱟᱸᱡᱚᱢ, ᱠᱟᱛᱷᱟ ᱟᱸᱡᱚᱢ ᱢᱮ ᱵᱚᱭᱦᱟ, ᱠᱟᱛᱷᱟ ᱟᱸᱡᱚᱢ ᱢᱮ᱾ ᱡᱩᱫᱤ ᱮᱲᱮ ᱜᱮᱭᱟ, ᱦᱚᱸ᱾ ᱡᱩᱫᱤ ᱮᱲᱮ ᱜᱮᱭᱟ, ᱮᱲᱮ ᱜᱮᱭᱟ᱾ ᱛᱚᱵᱮ ᱫᱚ ᱢᱮᱛᱟᱭ ᱢᱮᱥᱮ ᱱᱩᱭ ᱜᱤᱫᱽᱨᱟᱹ ᱵᱚᱦᱚᱜ ᱡᱚᱴᱮᱫ ᱠᱟᱛᱮ ᱞᱟᱹᱭ ᱢᱮ᱾ ᱱᱤᱛ ᱜᱮ ᱡᱚᱴᱮᱫ ᱠᱟᱛᱮ ᱫᱮᱠᱷᱟᱣᱟ᱾ ᱞᱟᱹᱭ ᱢᱮ᱾ ᱱᱤᱛ ᱜᱮ ᱡᱚᱴᱮᱫ ᱠᱟᱛᱮ ᱫᱮᱠᱷᱟᱣᱟ᱾ ᱚᱠᱟ ᱥᱟᱹᱨᱤ, ᱚᱠᱟ ᱥᱟᱹᱨᱤ? ᱱᱩᱭ ᱜᱤᱫᱽᱨᱟᱹ ᱵᱚᱦᱚᱜ ᱡᱚᱴᱮᱫ ᱠᱟᱛᱮ ᱞᱟᱹᱭ ᱢᱮᱥᱮ, ᱱᱩᱭ ᱫᱚ ᱟᱢᱤᱡ ᱜᱤᱫᱽᱨᱟᱹ ᱵᱟᱝ ᱠᱟᱱᱟ ᱟᱨ ᱤᱧ ᱫᱚᱧ ᱟᱢ ᱡᱟᱶᱟᱭ ᱠᱟᱱᱟ᱾ ᱞᱟᱹᱭ ᱢᱮ, ᱞᱟᱹᱭ ᱢᱮ ᱜᱚ, ᱞᱟᱹᱭ ᱢᱮ᱾ ᱞᱟᱹᱭ ᱢᱮ, ᱯᱨᱚᱢᱟᱬ ᱜᱚᱫ ᱠᱟᱜ ᱢᱮ᱾ ᱯᱨᱚᱢᱟᱬ ᱢᱮ᱾ ᱦᱳᱭ ᱜᱚ, ᱱᱩᱭ ᱫᱚ ᱤᱧᱤᱡ ᱜᱤᱫᱽᱨᱟᱹ᱾ ᱪᱮᱫ ᱪᱤᱠᱟᱹᱭᱮᱱᱟ? ᱱᱩᱭ ᱫᱚ ᱟᱢᱤᱡ ᱜᱤᱫᱽᱨᱟᱹ ᱠᱟᱱᱟᱭ ᱟᱨ ᱱᱩᱭ ᱫᱚ ᱛᱚᱵᱮ ᱟᱢ ᱡᱟᱶᱟᱭ ᱠᱟᱱᱟᱭ᱾ ᱟᱨᱦᱚᱸ ᱚᱲᱟᱜ ᱨᱮ 13 ᱵᱚᱪᱷᱚᱨ ᱨᱤᱱᱤᱡ ᱠᱩᱲᱤ ᱜᱤᱫᱽᱨᱟᱹ ᱛᱟᱢ ᱢᱮᱱᱟᱭᱟ᱾ ᱥᱟᱞᱤ ᱢᱟᱹᱭᱡᱩ, ᱛᱚᱵᱮ ᱱᱚᱰᱮ ᱫᱚ ᱰᱟᱺᱜᱩᱣᱟᱹ ᱠᱩᱲᱤ ᱞᱟᱹᱭ ᱠᱟᱛᱮ ᱦᱟᱸᱰᱮ ᱟᱞᱮ ᱚᱲᱟᱜ ᱨᱮᱢ ᱚᱵᱟᱜ ᱠᱟᱱᱟ᱾ ᱤᱧ ᱢᱮᱱᱟᱢ ᱢᱟᱹᱭᱡᱩ, ᱤᱧ ᱢᱮᱱᱟᱢ ᱢᱟᱹᱭᱡᱩ, ᱦᱟᱯᱮ, ᱤᱧ ᱢᱮᱱᱟᱢ ᱢᱟᱹᱭᱡᱩ᱾ ᱵᱚᱭᱦᱟ, ᱦᱟᱯᱮ, ᱱᱟᱥᱮᱱᱟᱜ, ᱱᱟᱥᱮᱱᱟᱜ ᱟᱢ ᱩᱱᱟᱹᱜ ᱨᱟᱹᱜᱤ ᱟᱞᱚᱢ ᱫᱮᱠᱷᱟᱣ ᱛᱟᱢᱟ, ᱱᱟᱥᱮᱱᱟᱜ᱾ ᱟᱢ ᱠᱷᱚᱡ ᱫᱚ ᱤᱧ ᱫᱚ ᱟᱨᱦᱚᱸ ᱵᱟᱹᱲᱛᱤᱧ ᱨᱟᱹᱜᱤ ᱜᱮᱭᱟ᱾ ᱵᱟᱹᱲᱛᱤᱢ ᱨᱟᱹᱜᱤ ᱜᱮᱭᱟ? ᱤᱧ ᱡᱚᱠᱷᱚᱱᱤᱧ ᱨᱟᱹᱜᱤᱜᱼᱟ ᱥᱮ, ᱦᱚᱸ᱾ ᱟᱢ ᱫᱚ ᱱᱚᱣᱟ ᱛᱤᱸᱜᱩ ᱨᱮᱜᱮᱢ ᱫᱟᱜ ᱩᱛᱟᱹᱨᱟ᱾ ᱡᱩᱫᱤ ᱟᱢ ᱩᱱᱟᱹᱜ ᱮᱢ ᱨᱟᱹᱜᱤᱭᱟ, ᱛᱤᱸᱜᱩ ᱨᱤᱧ ᱫᱟᱜ ᱩᱛᱟᱹᱨᱟ, ᱛᱚᱵᱮ ᱫᱚ ᱭᱟ ᱪᱮᱫ ᱠᱷᱟᱹᱛᱤᱨ ᱱᱩᱭ ᱫᱚ ᱟᱢ ᱵᱟᱹᱜᱤ ᱠᱟᱛᱮ ᱫᱚ ᱤᱧ ᱴᱷᱮᱱ ᱫᱚ ᱦᱮᱡ ᱟᱠᱟᱱᱟ? ᱚᱱᱟ ᱠᱷᱟᱹᱛᱤᱨ ᱜᱮᱛᱚ ᱦᱮᱡ ᱟᱠᱟᱱᱟᱭ ᱫᱟᱞ ᱵᱚᱛᱚᱨ ᱛᱮ᱾ ᱫᱟᱞ ᱵᱚᱛᱚᱨ ᱛᱮ ᱠᱟᱰᱟ ᱰᱟᱹᱝᱨᱤ ᱞᱮᱠᱟᱧ ᱚᱫᱷᱟᱭ ᱛᱟᱦᱮᱸᱫ᱾ ᱚᱱᱟ ᱠᱷᱟᱹᱛᱤᱨ ᱱᱩᱭ ᱫᱚᱭ ᱧᱤᱨ ᱦᱮᱡ ᱟᱠᱟᱱᱟ᱾ ᱵᱟᱡᱟᱨ ᱠᱟᱹᱢᱤᱧ ᱵᱷᱮᱡᱟ ᱞᱮᱫᱮᱭᱟ, ᱮᱴᱠᱮᱴᱚᱬᱮ ᱛᱟᱦᱮᱸ ᱠᱟᱱ ᱠᱷᱟᱹᱛᱤᱨ ᱵᱟᱹᱨᱯᱟᱫᱟ ᱵᱟᱡᱟᱨ ᱠᱟᱹᱢᱤ᱾ ᱚᱸᱰᱮ ᱦᱟᱸᱜ ᱟᱢ ᱥᱟᱞᱟᱜ ᱪᱤᱱᱦᱟᱹᱯ ᱦᱩᱭ ᱟᱠᱟᱱᱟ, ᱤᱱᱟᱹ ᱛᱟᱭᱚᱢ ᱱᱩᱭ ᱫᱚ ᱰᱟᱺᱜᱩᱣᱟᱹ ᱞᱟᱹᱭ ᱠᱟᱛᱮ ᱟᱢ ᱴᱷᱮᱱᱮ ᱦᱮᱡ ᱟᱠᱟᱱᱟ᱾ ᱱᱤᱛᱚᱜ ᱮᱢ ᱵᱟᱲᱟᱭ ᱠᱮᱜᱼᱟ, ᱱᱩᱭ ᱛᱟᱭ ᱜᱤᱫᱽᱨᱟᱹ ᱟᱨᱦᱚᱸ ᱚᱲᱟᱜ ᱨᱮ ᱢᱤᱫᱴᱟᱝ ᱡᱟᱶᱟᱭᱚᱜ ᱜᱟᱱᱚᱜᱼᱟᱭ ᱦᱟᱸᱜ, ᱚᱱᱠᱟᱱ ᱠᱩᱲᱤ ᱜᱤᱫᱽᱨᱟᱹ ᱢᱮᱱᱟᱜ ᱠᱚᱣᱟ᱾ ᱟᱢ ᱫᱚ ᱱᱚᱣᱟ ᱚᱲᱟᱜ ᱨᱮᱫᱚ ᱵᱟᱢ ᱛᱟᱦᱮᱸ ᱫᱟᱲᱮᱭᱟᱜᱼᱟ᱾ ᱱᱩᱠᱤᱱ ᱥᱟᱞᱟᱜ ᱜᱮ ᱱᱤᱛᱚᱜ ᱜᱮ ᱱᱚᱰᱮ ᱠᱷᱚᱱ ᱫᱚ ᱩᱴᱷᱟᱹᱣ ᱡᱚᱝᱟᱜ ᱢᱮ᱾ ᱤᱧ ᱫᱚ ᱟᱢ ᱫᱚ ᱵᱟᱹᱧ ᱫᱚᱦᱚ ᱫᱟᱲᱮᱭᱟᱢᱟ᱾ ᱤᱧ ᱫᱚ ᱢᱤᱫᱴᱟᱝ ᱰᱟᱺᱜᱩᱣᱟᱹ ᱠᱚᱲᱟ ᱠᱟᱹᱱᱟᱹᱧ, ᱟᱢ ᱫᱚ ᱢᱤᱫᱴᱟᱝ ᱵᱟᱹᱦᱩ ᱠᱩᱲᱤ ᱠᱟᱱᱟᱢ, ᱜᱤᱫᱽᱨᱟᱹ ᱮᱸᱜᱟᱛ ᱛᱟᱹᱭ ᱠᱟᱱᱟᱢ᱾ ᱤᱧ ᱫᱚ ᱵᱟᱹᱧ ᱫᱚᱦᱚ ᱫᱟᱲᱮᱭᱟᱢᱟ᱾ ᱤᱫᱤ ᱠᱷᱟᱱ ᱤᱫᱤᱭ ᱵᱤᱱ, ᱟᱨ ᱵᱟᱠᱷᱟᱱ ᱱᱤᱛ ᱫᱚ ᱱᱟᱦᱟᱜ ᱱᱚᱜᱼᱚ ᱡᱚᱱᱚᱜ ᱠᱚᱛᱮ ᱱᱟᱦᱟᱜ ᱤᱧ ᱛᱚᱲᱟᱣ ᱞᱟᱹᱜᱤᱫ ᱵᱟᱠᱷᱟᱱ᱾ ᱮ ᱵᱟ, ᱟᱸᱡᱚᱢ ᱢᱮ, ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ ᱢᱟᱱᱮ? ᱵᱟᱝᱟ, ᱵᱟᱝᱟ, ᱵᱟᱢ ᱪᱟᱞᱟᱜᱼᱟ ᱢᱟᱱᱮ ᱪᱮᱫ ᱱᱚᱰᱮ ᱫᱷᱚᱸᱫᱟᱢ ᱪᱟᱹᱞᱩ ᱟᱠᱟᱫ ᱵᱟᱝ, ᱦᱮᱸ? ᱵᱟᱝᱟ, ᱱᱚᱰᱮᱢ ᱫᱷᱚᱸᱫᱟ ᱪᱟᱹᱞᱩ ᱟᱠᱟᱫ, ᱚᱲᱟᱜ ᱨᱮ ᱵᱟᱨ ᱜᱮᱞᱮ ᱜᱤᱫᱽᱨᱟᱹ ᱮᱸᱜᱟᱛᱤᱧ, ᱤᱧ ᱴᱷᱮᱱ ᱱᱚᱰᱮ ᱰᱟᱺᱜᱩᱣᱟᱹ ᱠᱚᱲᱟ ᱨᱮᱢ ᱪᱚᱜᱟ ᱟᱠᱟᱱᱟ ᱵᱟᱝ? ᱵᱚᱭᱦᱟ, ᱱᱚᱰᱮ ᱤᱫᱤ ᱩᱛᱟᱹᱨ ᱢᱮ᱾ ᱤᱧ ᱠᱚᱫᱚ ᱵᱟᱹᱧ ᱫᱚᱦᱚᱣᱟ᱾ ᱮ ᱜᱚ, ᱤᱧ ᱫᱚ ᱵᱟᱝ ᱟᱹᱛᱤᱧᱟ᱾ ᱫᱮᱞᱟ, ᱵᱟᱹᱵᱩ, ᱫᱮᱞᱟ᱾ ᱫᱮᱞᱟ, ᱫᱮᱞᱟ᱾ ᱟᱲᱟᱜ ᱠᱟᱹᱧ ᱢᱮ᱾ ᱫᱮᱞᱟ᱾ ᱟᱲᱟᱜ ᱤᱧ ᱢᱮᱛᱟᱢ ᱠᱟᱱᱟ᱾ ᱫᱮᱞᱟ᱾ ᱟᱲᱟᱜ ᱠᱟᱹᱧ ᱢᱮ᱾ ᱟᱲᱟᱜ ᱢᱤᱭᱟᱹᱧ? ᱪᱮᱫ ᱠᱷᱟᱹᱛᱤᱨᱤᱧ ᱟᱲᱟᱜ ᱢᱮᱭᱟ? ᱪᱮᱫ ᱠᱷᱟᱹᱛᱤᱨ? ᱪᱟᱞᱟᱜ ᱠᱟᱱ ᱜᱮᱫᱚᱧ᱾ ᱚ ᱦᱚ ᱦᱚ, ᱢᱚᱱᱮ ᱜᱚᱴᱟ ᱠᱟᱜ ᱟᱢ ᱛᱚᱵᱮᱢ ᱥᱮᱱᱚᱜᱼᱟ? ᱦᱚᱸ᱾ ᱥᱮᱱᱚᱜ ᱟᱢ ᱛᱚ? ᱟᱪᱪᱷᱟ ᱵᱟᱹᱵᱩ, ᱥᱟᱵ ᱛᱟᱞᱟᱝ ᱢᱮ᱾ ᱥᱟᱵ ᱢᱮ, ᱡᱷᱩᱞᱟᱹ ᱥᱟᱵ ᱢᱮ᱾ ᱱᱩᱜᱼᱩᱭ ᱧᱮᱞᱮ ᱢᱮ ᱵᱟᱹᱵᱩ, ᱱᱩᱜᱼᱩᱭ ᱵᱮᱥ ᱴᱷᱤᱠ ᱧᱮᱞᱮ ᱢᱮ ᱟᱢ ᱟᱭᱳ, ᱱᱩᱜᱼᱩᱭ᱾ ᱛᱮᱦᱮᱧ ᱠᱷᱚᱡ ᱫᱚ ᱦᱟᱸᱜ ᱟᱫᱚ ᱟᱢ ᱟᱭᱳ ᱫᱚ ᱵᱟᱢ ᱧᱮᱞ ᱧᱟᱢᱮᱭᱟ᱾ ᱱᱩᱭ ᱵᱮᱥ ᱴᱷᱤᱠ ᱠᱚᱭᱚᱜ ᱢᱮ᱾ ᱪᱮᱫᱟᱜ? ᱠᱚᱭᱚᱜ ᱠᱮᱫᱟᱢ ᱛᱚ? ᱪᱮᱫᱟᱜ? ᱟᱹᱞᱤᱧ ᱫᱚ ᱚᱲᱟᱜ ᱫᱚ ᱵᱟᱹᱞᱤᱧ ᱤᱫᱤᱭᱮᱫ ᱢᱮᱭᱟ᱾ ᱟᱫᱚ? ᱟᱹᱞᱤᱧ ᱫᱚ ᱚᱱᱟ ᱛᱟᱞᱟ ᱰᱟᱦᱟᱨ ᱨᱮᱜᱮ ᱞᱤᱧ ᱵᱟᱹᱜᱤ ᱦᱚᱴᱚᱣᱟᱢ ᱞᱟᱹᱜᱤᱫ᱾ ᱵᱟᱝᱟ, ᱤᱧ ᱫᱚ ᱤᱫᱤ ᱛᱟᱨᱟᱧ ᱢᱮ᱾ ᱪᱮᱫ ᱠᱷᱟᱹᱛᱤᱨ ᱞᱤᱧ ᱟᱹᱜᱩ ᱠᱮᱫ ᱢᱮᱭᱟ ᱵᱟᱲᱟᱭᱟ? ᱪᱮᱫ ᱠᱷᱟᱹᱛᱤᱨ? ᱵᱟᱨ ᱯᱮ ᱪᱟᱸᱫᱚ ᱦᱩᱭᱱᱟ ᱚᱲᱟᱜ ᱠᱷᱚᱱᱮᱢ ᱦᱮᱡ ᱟᱠᱟᱱᱟ᱾ ᱡᱩᱫᱤ ᱚᱲᱟᱜ ᱠᱷᱚᱱᱮᱢ ᱦᱮᱡ ᱮᱱᱟ, ᱟᱞᱮ ᱚᱠᱟ ᱞᱮᱠᱟ ᱢᱮᱱᱟᱜ ᱞᱮᱭᱟ ᱵᱟᱹᱱᱩᱜ ᱞᱮᱭᱟ, ᱢᱟᱨᱟᱝ ᱵᱤᱴᱤ ᱟᱨᱦᱚᱸ ᱱᱩᱭ ᱵᱟᱹᱵᱩ ᱚᱠᱟ ᱞᱮᱠᱟ ᱢᱮᱱᱟᱜ ᱠᱤᱱᱟ, ᱚᱱᱟ ᱢᱤᱫ ᱫᱤᱱ ᱜᱟᱱᱮᱢ ᱩᱭᱦᱟᱹᱨ ᱞᱮᱭᱟ? ᱵᱟᱢ ᱩᱭᱦᱟᱹᱨ ᱞᱮᱭᱟ᱾ ᱚᱱᱟ ᱠᱷᱟᱹᱛᱤᱨ ᱢᱩᱪᱟᱹᱫ ᱨᱮ ᱟᱢ ᱫᱚ ᱟᱫ ᱰᱟᱹᱝᱨᱤ ᱞᱮᱠᱟ ᱦᱟᱸᱰᱮ ᱱᱟᱰᱮᱢ ᱵᱟᱥᱟ ᱟᱹᱪᱩᱨᱚᱜ ᱠᱟᱱᱟ᱾ ᱟᱢ ᱫᱚ ᱢᱤᱫᱴᱟᱝ ᱟᱫ ᱰᱟᱹᱝᱨᱤ ᱠᱟᱱᱟᱢ, ᱡᱟᱦᱟᱸᱭ ᱜᱮᱠᱚ ᱛᱤᱭᱟᱹᱜ ᱤᱫᱤᱭᱮᱫ ᱢᱮᱭᱟ, ᱩᱱᱠᱩ ᱴᱷᱮᱱ ᱜᱮᱢ ᱵᱟᱥᱟᱜ ᱠᱟᱱᱟ᱾ ᱟᱢ ᱡᱩᱫᱤ ᱟᱵᱚ ᱚᱲᱟᱜ ᱛᱮᱢ ᱥᱮᱱᱚᱜᱼᱟ, ᱛᱚᱵᱮ ᱚᱲᱟᱜ ᱨᱮᱱ ᱵᱚᱸᱜᱟ ᱵᱩᱨᱩ ᱡᱷᱚᱛᱚ ᱠᱚ ᱫᱟᱹᱲ ᱪᱟᱵᱟᱭᱟ᱾ ᱚᱱᱟ ᱠᱷᱟᱹᱛᱤᱨ ᱟᱢ ᱫᱚ ᱱᱚᱝᱠᱟ ᱟᱫ ᱰᱟᱹᱝᱨᱤ ᱫᱚ ᱛᱟᱞᱟ ᱦᱚᱨ ᱨᱮ ᱫᱟᱬᱟ ᱵᱟᱲᱟ ᱜᱮ ᱴᱷᱤᱠᱟ᱾ ᱟᱢ ᱫᱚ ᱱᱚᱰᱮ ᱜᱮ ᱛᱟᱦᱮᱱ ᱢᱮ, ᱜᱩᱡᱩᱜ ᱟᱢ ᱥᱮᱢ ᱵᱟᱧᱪᱟᱜ, ᱚᱱᱟ ᱫᱚ ᱟᱢᱮᱢ ᱵᱟᱲᱟᱭᱟ᱾ ᱚᱲᱟᱜ ᱛᱮᱫᱚ ᱟᱞᱚᱢ ᱥᱟᱵᱤᱧᱟ, ᱫᱟᱞ ᱜᱚᱡ ᱢᱤᱭᱟᱹᱧ ᱵᱟᱠᱷᱟᱡ᱾ ᱨᱟᱹᱜᱤ ᱪᱟᱵᱟ ᱟᱠᱟᱱᱟᱹᱧ, ᱟᱞᱚᱢ ᱯᱟᱸᱡᱟ ᱵᱟᱲᱟᱧᱟ᱾ ᱵᱟᱹᱵᱩ, ᱦᱤᱲᱤᱧ ᱠᱟᱭ ᱢᱮ ᱱᱩᱭ ᱟᱢ ᱟᱭᱳ᱾ ᱟᱢ ᱫᱚ ᱤᱧᱤᱧ ᱵᱟᱧᱪᱟᱣ ᱢᱮᱭᱟ, ᱤᱧᱤᱧ ᱟᱹᱥᱩᱞ ᱢᱮᱭᱟ, ᱤᱧᱤᱧ ᱢᱟᱨᱟᱝ ᱦᱚᱲ ᱢᱮᱭᱟ᱾ ᱮ ᱜᱚ, ᱤᱫᱤ ᱛᱟᱨᱟᱧ ᱵᱤᱱ ᱥᱮ᱾